ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱟᱛᱟᱝ ᱫᱟᱨᱟᱢ ᱟᱨ ᱢᱤᱫ ᱡᱮᱠᱷᱟ ᱟᱹᱞᱤᱧᱟᱜ ᱤᱭᱩᱴᱩᱵᱽ ᱪᱮᱱᱮᱞ ᱛᱮ᱾ ᱦᱤᱡᱩᱜ, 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 ᱦᱤᱡᱩᱜ᱾ ᱟᱨ ᱱᱤᱛᱚᱜ ᱵᱟᱡᱟᱜ ᱠᱟᱱᱟ 10ᱴᱟ ᱟᱨ ᱟᱹᱞᱤᱧ ᱵᱟᱱᱟ ᱦᱚᱲ ᱜᱮ ᱥᱟᱡᱽ ᱥᱟᱯᱲᱟᱣ ᱠᱟᱛᱮ ᱨᱮᱰᱤ᱾ ᱟᱨ ᱥᱳᱱᱟ ᱜᱮᱴᱟᱯ ᱧᱮᱞ ᱛᱟᱭ ᱯᱮ ᱯᱩᱨᱟᱹ ᱪᱮᱛᱟᱱ ᱠᱷᱚᱱ ᱞᱟᱛᱟᱨ᱾ ᱦᱳᱭ, ᱟᱹᱰᱤ ᱪᱚᱨᱚᱠ ᱯᱷᱚᱨᱢᱟᱞ ᱞᱩᱠ ᱦᱟᱛᱟᱣ ᱠᱟᱜ, ᱠᱷᱟᱹᱞᱤ ᱱᱚᱣᱟ ᱢᱤᱫᱴᱟᱝ ᱵᱚᱪᱠᱟ ᱥᱟᱵ ᱟᱠᱟᱫ, ᱵᱩᱲᱟᱹ ᱥᱟᱵ ᱟᱠᱟᱫ᱾ ᱨᱟᱵᱟᱝ ᱫᱤᱱ ᱨᱮ ᱪᱮᱫ ᱪᱤᱠᱟᱹ ᱦᱩᱭᱩᱜᱼᱟ? ᱱᱚᱣᱟ ᱢᱟ ᱥᱟᱵ ᱦᱩᱭᱩᱜᱼᱟ᱾ ᱦᱳᱭ᱾ ᱟᱹᱲᱤᱥ ᱞᱮᱠᱷᱟᱱ ᱢᱟ ᱵᱟᱝ ᱦᱩᱭᱩᱜᱼᱟ ᱠᱤ ᱞᱟᱡᱟ ᱞᱮᱠᱷᱟᱱ ᱢᱟ, ᱵᱟᱠᱷᱟᱱ ᱨᱟᱵᱟᱨ ᱨᱮ ᱯᱩᱨᱟᱹ ᱛᱷᱟᱨ ᱛᱷᱟᱨᱟᱣ ᱩᱛᱟᱹᱨᱚᱜᱼᱟ ᱵᱚᱱ᱾ ᱦᱳᱭ᱾ ᱟᱨ ᱱᱤᱛᱚᱜ ᱧᱮᱞ ᱫᱟᱲᱮᱭᱟᱜ ᱠᱟᱱᱟ ᱯᱮ ᱡᱮ ᱡᱟᱦᱟᱱᱟᱜ ᱢᱟ ᱢᱤᱫᱴᱟᱝ ᱵᱮᱯᱟᱨ ᱢᱮᱱᱟᱜᱼᱟ, ᱵᱟᱝᱠᱷᱟᱱ ᱪᱮᱫᱟᱜ ᱥᱟᱡᱟᱣ ᱠᱟᱱᱟᱞᱤᱧ᱾ ᱦᱳᱭ, ᱟᱨ ᱞᱟᱦᱟ ᱨᱮᱱᱟᱜ ᱵᱷᱤᱰᱤᱭᱳ ᱨᱮᱢᱟ ᱧᱮᱞ ᱟᱠᱟᱫ ᱯᱮ, ᱵᱟᱯᱞᱟ ᱨᱮᱱᱟᱜ ᱥᱤᱨᱤᱡᱽ ᱫᱮᱠᱷᱟᱣ ᱟᱠᱟᱫ ᱞᱮ᱾ ᱛᱮᱦᱮᱧ ᱫᱚ ᱪᱟᱞᱟᱜ ᱠᱟᱱᱟᱞᱮ ᱡᱤᱭᱟᱹᱛᱚ᱾ ᱟᱨ ᱚᱞᱨᱮᱰᱤ ᱱᱚᱱᱛᱮ ᱫᱚ ᱞᱟᱹᱭ ᱜᱮᱭᱟ ᱠᱚ ᱞᱩᱢᱛᱤ ᱵᱟᱹᱲᱤᱭᱟ ᱥᱮ ᱞᱩᱢᱛᱤ ᱪᱮᱫ ᱞᱟᱹᱭ ᱜᱮᱭᱟ ᱠᱚ᱾ ᱟᱨ ᱮᱠᱪᱩᱭᱮᱞᱤ ᱮᱠᱫᱚᱢ ᱵᱷᱳᱨ ᱵᱷᱳᱨ ᱛᱮᱜᱮ ᱩᱱᱠᱩ ᱫᱚ ᱥᱮᱴᱮᱨ ᱦᱩᱭᱩᱜ, ᱢᱟᱱᱮ ᱡᱚᱛᱚ ᱦᱚᱲ ᱦᱩᱭ ᱟᱠᱟᱱᱟ ᱠᱚ᱾ ᱦᱳᱭ᱾ ᱟᱞᱮ ᱫᱚ ᱵᱮᱨᱮᱫ ᱦᱚᱸ ᱵᱮᱨᱮᱫ ᱞᱮᱱᱟᱞᱮ᱾ ᱟᱫᱚ ᱵᱷᱟᱵᱤ ᱠᱮᱜᱼᱟ ᱞᱮ ᱤᱱᱟᱹᱝ ᱥᱮᱛᱟᱜ ᱨᱮ ᱥᱮᱱ ᱠᱟᱛᱮ ᱟᱞᱮ ᱵᱟᱞᱮ ᱵᱟᱰᱟᱭᱟ ᱟᱞᱮ ᱱᱚᱣᱟ ᱠᱚ᱾ ᱟᱞᱮ ᱤᱱᱟᱹᱝ ᱥᱮᱛᱟᱜ ᱨᱮ ᱵᱷᱳᱨ ᱨᱮ ᱵᱮᱨᱮᱫ ᱠᱟᱛᱮ ᱪᱟᱞᱟᱜ ᱟᱞᱮ, ᱯᱷᱮᱨ ᱚᱸᱰᱮ ᱪᱮᱫᱠᱟ ᱵᱮᱵᱚᱥᱛᱷᱟ ᱠᱚᱣᱟ, ᱚᱱᱟ ᱠᱷᱟᱹᱛᱤᱨ ᱛᱮ ᱵᱷᱟᱵᱤ ᱠᱮᱜᱼᱟ ᱞᱮ ᱠᱟᱹᱴᱤᱡ ᱪᱩᱞᱩᱝ ᱟᱵᱚ ᱫᱚ ᱰᱮᱨᱤ ᱠᱟᱛᱮ ᱥᱮᱱᱚᱜ ᱟᱵᱚᱱ, ᱯᱷᱨᱮᱥ ᱵᱟᱲᱟ ᱠᱟᱛᱮ᱾ ᱟᱨ ᱢᱟᱱᱮ ᱡᱚᱢ ᱵᱟᱲᱟ ᱠᱚ ᱵᱟᱝ ᱦᱩᱭ ᱟᱠᱟᱱᱟ᱾ ᱦᱳᱭ᱾ ᱛᱟᱨᱯᱚᱨᱮ ᱟᱹᱞᱤᱧ ᱡᱚᱨᱱᱤ ᱨᱮᱜᱮ ᱢᱮᱱᱟᱜ ᱞᱤᱧᱟ ᱱᱤᱛᱚᱜ ᱫᱷᱟᱹᱵᱤᱡ ᱫᱚ᱾ ᱦᱚᱲᱢᱚ ᱠᱚ ᱞᱟᱸᱜᱟ ᱪᱟᱵᱟ ᱟᱠᱟᱱᱟᱞᱤᱧ᱾ ᱦᱳᱭ, ᱦᱚᱲᱢᱚ ᱠᱚ ᱠᱷᱟᱨᱟᱯ ᱩᱛᱟᱹᱨᱚᱜ ᱛᱟᱹᱞᱤᱧᱟ, ᱯᱩᱱᱤ ᱟᱨᱚ ᱵᱟᱯᱞᱟ ᱨᱟᱹᱥᱠᱟᱹ ᱨᱮ ᱯᱩᱱᱤ ᱟᱨᱚ ᱦᱚᱲᱢᱚ ᱠᱚ ᱠᱷᱟᱨᱟᱯ ᱟᱹᱞᱤᱧ᱾ ᱚᱱᱟ ᱠᱷᱟᱹᱛᱤᱨ ᱵᱷᱟᱵᱤ ᱠᱮᱜᱼᱟ ᱞᱮ ᱠᱟᱹᱴᱤᱡ ᱪᱩᱞᱩᱝ ᱰᱮᱨᱤ ᱠᱟᱛᱮ, ᱩᱱᱠᱩ 9ᱴᱟ ᱨᱮ ᱥᱮᱱ ᱱᱟᱠᱚ, ᱟᱞᱮ 11ᱴᱟ ᱨᱮ ᱥᱮᱱᱚᱜ ᱠᱟᱱᱟ᱾ 2 ᱜᱷᱚᱱᱴᱟ ᱰᱮᱨᱤ, ᱛᱟᱠᱤ ᱟᱞᱮ ᱠᱟᱹᱴᱤᱡ ᱪᱩᱞᱩᱝ ᱯᱷᱨᱮᱥ ᱵᱟᱲᱟ ᱠᱟᱛᱮ, ᱠᱟᱹᱴᱤᱡ ᱪᱩᱞᱩᱝ ᱡᱚᱢ ᱵᱟᱲᱟ ᱠᱟᱛᱮ, ᱱᱟᱥᱛᱟ ᱠᱚ ᱠᱷᱟᱱᱤ ᱠᱚ, ᱦᱟᱸᱰᱮ ᱦᱚᱸ ᱵᱮᱵᱚᱥᱛᱷᱟ ᱞᱮᱜᱼᱟ ᱠᱚ, ᱛᱟᱣ ᱦᱟᱸᱰᱮ ᱦᱚᱸ ᱵᱮᱵᱚᱥᱛᱷᱟ ᱢᱮᱱᱟᱜ ᱜᱮᱭᱟ, ᱚᱱᱟ ᱠᱷᱟᱹᱛᱤᱨ ᱛᱮᱜᱮ ᱡᱷᱚᱛᱚ ᱦᱚᱲ ᱫᱚ ᱞᱚᱜᱚᱱ ᱜᱮ ᱥᱮᱱ ᱟᱠᱟᱱᱟ ᱠᱚ᱾ ᱢᱮᱱᱠᱷᱟᱱ ᱥᱚᱛᱭᱚ ᱠᱟᱛᱷᱟ ᱞᱟᱹᱭ ᱞᱮᱠᱷᱟᱱ, ᱢᱟᱱᱮ, ᱟᱞᱮ ᱫᱚ ᱯᱩᱨᱟᱹ ᱞᱟᱸᱜᱟ ᱪᱟᱵᱟ ᱟᱠᱟᱱᱟ᱾ ᱦᱟᱱᱮ ᱜᱟᱹᱰᱤ ᱦᱚᱸ ᱦᱮᱡ ᱮᱱᱟ᱾ ᱟᱨ ᱜᱟᱹᱰᱤ ᱦᱚᱸ ᱱᱤᱛᱚᱜ ᱥᱮᱴᱮᱨ ᱮᱱᱟ ᱦᱟᱱᱮ᱾ ᱪᱚᱞ, ᱪᱚᱞ᱾ ᱦᱟᱱᱮ ᱧᱮᱞ ᱛᱟᱵᱚᱱ ᱯᱮ, ᱩᱱᱤ ᱚᱠᱚᱭᱟᱜ ᱜᱟᱹᱰᱤ ᱛᱮᱜᱮ ᱡᱮ ᱛᱟᱨᱟᱯᱤᱴ ᱠᱚ ᱟᱨ ᱚᱱᱟ ᱦᱟᱡᱟᱨᱫᱩᱣᱟᱨᱤ ᱠᱚ ᱫᱟᱬᱟᱱ ᱠᱮᱭᱟᱞᱮ, ᱩᱱᱤᱭᱟᱜ ᱜᱟᱹᱰᱤ ᱜᱮ ᱵᱩᱠᱤᱝ ᱦᱩᱭ ᱠᱟᱱᱟ, ᱩᱱᱤ ᱦᱮᱡ ᱠᱟᱱᱟ᱾ ᱪᱚᱞᱚ, ᱪᱚᱞᱚ, ᱩᱱᱤ ᱤᱭᱟᱹ ᱵᱟᱡᱟᱜᱼᱟ, ᱚᱱᱟ ᱢᱩᱪᱷᱟᱹ, ᱪᱚᱞᱚ᱾ ᱦᱮᱸ᱾ ᱡᱩᱛᱟᱹ ᱠᱟᱹᱴᱤᱡ ᱢᱩᱪᱷᱟᱹ ᱦᱩᱭᱩᱜ ᱛᱟᱭᱟ, ᱡᱩᱛᱟᱹᱴᱟ ᱠᱟᱹᱴᱤᱡ ᱫᱷᱩᱲᱤ ᱠᱟᱱ ᱛᱟᱭᱟ᱾ ᱟᱨ ᱱᱚᱜᱼᱚᱭ᱾ ᱱᱤᱛᱚᱜ ᱥᱮᱱ ᱞᱮᱜᱮ ᱞᱮ᱾ ᱵᱟᱹᱭ ᱵᱟᱹᱭ ᱛᱮ ᱪᱚᱞᱚ᱾ ᱛᱤᱱᱟᱹᱜ ᱡᱳᱨ ᱡᱳᱨ ᱛᱮ ᱛᱟᱲᱟᱢ ᱠᱮᱜᱼᱟ, ᱧᱮᱞ ᱛᱟᱵᱚᱱ ᱯᱮ᱾ ᱫᱮᱡᱚᱜ᱾ ᱜᱚᱜ ᱠᱚ ᱫᱟᱠᱟ, ᱦᱮᱸ? ᱦᱮᱸ? ᱦᱟᱱᱮ, ᱦᱟᱱᱮ, ᱧᱮᱞ ᱢᱮ᱾ ᱦᱟᱱᱮ ᱟᱨ ᱢᱤᱫᱴᱤᱡ᱾ ᱢᱤᱫᱴᱤᱡ ᱢᱟ ᱦᱟᱸᱰᱮ ᱦᱮᱵᱞᱚᱠ ᱨᱮᱜᱮ ᱫᱟᱱ ᱦᱚᱴᱚ ᱠᱟᱜ ᱞᱤᱧ᱾ ᱟᱵᱚ ᱫᱚ ᱱᱚᱣᱟ ᱟᱢ ᱦᱟᱛᱟᱭᱟᱢ ᱥᱮ? ᱦᱳᱭ᱾ ᱳ ᱢᱟ, ᱵᱮᱜᱽ ᱠᱚ ᱟᱹᱜᱩ ᱠᱟᱢ ᱛᱚ᱾ ᱟᱞᱮ ᱫᱚ ᱯᱷᱟᱭᱱᱟᱞᱤ ᱰᱤᱥᱟᱭᱤᱰ ᱦᱩᱭ ᱠᱮᱜᱼᱟ ᱞᱮ, ᱵᱟᱝ ᱥᱮᱱᱚᱜ ᱟᱞᱮ᱾ ᱠᱟᱹᱴᱤᱡ ᱪᱩᱞᱩᱝ ᱰᱮᱨᱤ ᱠᱟᱛᱮ ᱥᱮᱱᱚᱜ ᱠᱟᱱᱟᱞᱮ᱾ ᱟᱹᱰᱤ ᱥᱚᱛᱚ ᱠᱟᱛᱷᱟ ᱞᱟᱹᱭ ᱟᱯᱮ ᱠᱟᱹᱱᱟᱹᱧ, ᱩᱱᱤ 2 ᱫᱤᱱ ᱦᱤᱞᱳᱜ ᱵᱟᱭ ᱩᱢ ᱟᱠᱟᱱᱟ, ᱦᱮᱸ᱾ ᱚᱱᱟ ᱠᱷᱟᱹᱛᱤᱨ ᱛᱮ ᱞᱟᱹᱭ ᱜᱮᱭᱟ, ᱠᱟᱹᱴᱤᱡ ᱪᱩᱞᱩᱝ ᱩᱢ ᱠᱟᱛᱮ ᱜᱮ ᱥᱮᱱᱚᱜ᱾ ᱚᱱᱟ ᱠᱷᱟᱹᱛᱤᱨ ᱛᱮᱜᱮ, ᱱᱩᱭ ᱠᱷᱟᱹᱛᱤᱨ ᱛᱮᱜᱮ ᱟᱞᱮ ᱰᱮᱨᱤ ᱠᱟᱱᱟᱞᱮ᱾ ᱚᱱᱠᱟ ᱫᱚ ᱵᱟᱝ, ᱮᱠᱪᱩᱭᱮᱞᱤ ᱦᱚᱞᱟ ᱡᱮ ᱪᱟᱨᱪ ᱨᱮ ᱪᱟᱞᱟᱣ ᱞᱮᱱ ᱛᱟᱦᱮᱱᱟᱞᱮ, ᱚᱱᱟ ᱴᱟᱭᱤᱢ ᱨᱮ ᱮᱛᱚ ᱦᱚᱲᱵᱚᱲᱤ ᱨᱮ ᱥᱮᱛᱟᱜ ᱨᱮ ᱴᱟᱭᱤᱢ ᱵᱟᱝ ᱧᱟᱢ ᱞᱮᱱᱟ᱾ ᱚᱱᱟ ᱠᱚ᱾ ᱟᱫᱚ ᱪᱤᱠᱟᱹ, ᱟᱹᱰᱤ ᱜᱟᱱ ᱦᱚᱲ ᱵᱟᱠᱚ ᱛᱩᱯᱩ ᱠᱟᱛᱮ ᱜᱮ ᱪᱟᱞᱟᱣ ᱞᱮᱱ ᱛᱟᱦᱮᱸᱫ᱾ ᱤᱧ ᱛᱷᱚᱲᱤ ᱱᱟ ᱵᱚᱸᱜᱟ ᱟᱠᱟᱫᱟᱹᱧ᱾ ᱛᱚ ᱚᱸᱰᱮ ᱚᱱᱠᱟ ᱜᱮ ᱥᱮᱱ ᱦᱩᱭ ᱞᱮᱱᱟ, ᱚᱱᱟ ᱠᱷᱟᱹᱛᱤᱨ ᱛᱮᱦᱮᱧ ᱠᱟᱹᱴᱤᱡ ᱩᱢ ᱯᱷᱟᱨᱪᱟ ᱠᱟᱛᱮ ᱦᱮᱡ ᱦᱩᱭ ᱮᱱᱟ, ᱛᱚ ᱚᱱᱟ ᱠᱷᱟᱹᱛᱤᱨ ᱞᱮᱴ ᱮᱱᱟ᱾ ᱞᱮᱡᱮᱱᱰ᱾ ᱟᱫᱚ ᱯᱷᱟᱭᱱᱟᱞᱤ ᱥᱮᱴᱮᱨ ᱦᱩᱭ ᱠᱟᱱᱟᱞᱮ ᱠᱚᱲᱟ ᱚᱲᱟᱜ ᱨᱮ, ᱟᱨ ᱯᱩᱨᱟᱹ ᱴᱷᱤᱠ ᱴᱷᱟᱠ ᱴᱟᱭᱤᱢ ᱨᱮᱜᱮ ᱥᱮᱴᱮᱨ ᱠᱟᱱᱟᱞᱮ᱾ ᱞᱚᱜᱚᱱ ᱩᱱᱤ ᱵᱷᱮᱡᱟᱭ ᱠᱟᱱᱟᱭ ᱱᱟ, ᱧᱮᱞ ᱛᱟᱵᱚᱱ ᱯᱮ, ᱮᱠᱷᱚᱱᱳ ᱯᱨᱚᱥᱮᱥᱤᱝ ᱪᱟᱹᱞᱩᱜ ᱠᱟᱱᱟ᱾ ᱥᱮᱨᱮᱧ ᱯᱮ, ᱥᱮᱨᱮᱧ ᱯᱮ, ᱥᱮᱨᱮᱧ ᱯᱮ᱾ इसको जानना है, किसको जानना है? अमाउंट लिखना है कि क्या लिखा हुआ है? अरे, नहीं, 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 उधर नहीं, उधर नहीं, उधर नहीं। अरे, वो तो इसके पास है। अच्छा, ठीक है, ठीक है, छोड़ दिए, छोड़ दिए। हम खोले। ᱛᱟᱦᱮᱸ ᱞᱮᱱᱟᱞᱮ, ᱚᱱᱟ ᱫᱚ ᱠᱚᱲᱟ ᱚᱲᱟᱜ ᱨᱮ, ᱟᱨ ᱱᱚᱣᱟ ᱫᱚ ᱵᱷᱤᱞᱟ ᱵᱷᱟᱲᱟ ᱟᱠᱟᱫ ᱠᱚ᱾ ᱟᱨ ᱩᱱ ᱦᱤᱞᱳᱜ ᱱᱚᱣᱟ ᱢᱤᱫᱴᱮᱱ ᱢᱚᱱᱫᱤᱨ ᱠᱟᱱᱟ, ᱱᱚᱣᱟ ᱢᱚᱱᱫᱤᱨ ᱨᱮ ᱦᱮᱡ ᱞᱮᱱ ᱛᱟᱦᱮᱸᱱᱟᱞᱮ᱾ ᱚᱱᱟ ᱫᱚ ᱵᱟᱞᱮ ᱫᱮᱠᱷᱟᱣ ᱟᱠᱟᱫ ᱞᱮ ᱚᱱᱟ ᱴᱟᱭᱤᱢ ᱨᱮ᱾ কেমন আছেন? ভালো আছেন? ᱧᱮᱞ ᱟᱹᱜᱩ ᱢᱮ᱾ ᱟᱨ ᱵᱟᱠᱷᱟᱱ ᱱᱚᱰᱮ ᱟᱴᱮᱫ ᱠᱟᱜ ᱢᱮ᱾ ᱢᱟ ᱵᱟᱲᱟᱭ ᱜᱮᱭᱟ, ᱢᱟ ᱪᱮᱫ ᱠᱚᱨᱟᱣ ᱦᱩᱭᱩᱜ ᱜᱮᱭᱟ? ᱱᱟ, ᱞᱟᱛᱟᱨ ᱫᱚ ᱦᱩᱭᱩᱜᱼᱟ, ᱴᱷᱤᱠ ᱜᱮ ᱠᱚᱨᱟᱣ ᱫᱟᱭ, ᱴᱷᱤᱠ ᱜᱮ ᱠᱚᱨᱟᱣ ᱫᱟᱭ, ᱞᱟᱛᱟᱨ ᱫᱚ ᱦᱩᱭ ᱜᱮᱭᱟ᱾ ᱱᱚᱣᱟ ᱢᱟ ᱪᱮᱫ, ᱤᱭᱟᱹ ᱠᱟᱱᱟ, ᱥᱚᱠ ᱵᱟᱞᱟ, ᱢᱟᱱᱮ ᱩᱛᱩ ᱚᱱᱟ ᱵᱟᱨᱭᱟ ᱴᱩᱭᱤᱱ ᱠᱟᱹᱢᱤ ᱦᱩᱭᱩᱜᱼᱟ, ᱚᱱᱟ ᱴᱩᱭᱤᱱ᱾ ᱱᱟ ᱢᱟ? ᱦᱳᱭ, ᱟᱹᱞᱤᱧ ᱫᱚ ᱵᱟᱹᱞᱤᱧ ᱵᱟᱲᱟᱭᱟ᱾ ᱡᱩᱫᱤ ᱡᱟᱦᱟᱱᱟᱜ ᱡᱚᱢᱟᱜ ᱧᱩᱨᱩᱜ ᱛᱟᱭᱟ, ᱛᱟᱦᱞᱮ ᱥᱟᱹᱲᱤ ᱨᱮ ᱵᱟᱝ ᱧᱩᱨᱩᱜ ᱛᱟᱭᱟ᱾ ᱥᱟᱢᱡᱷᱟ? ᱚᱱᱠᱟ? ᱦᱟᱹᱱᱤ ᱟᱨ ᱢᱤᱫ ᱴᱷᱩ᱾ ᱚᱠᱚᱭ ᱚᱠᱟ ᱞᱮᱠᱟ ᱵᱩᱫᱽᱫᱷᱤ ᱫᱟᱲᱮᱭᱟᱜ ᱠᱟᱱᱟᱭ? ᱯᱮᱭᱟ ᱟᱭᱰᱤᱭᱟ ᱦᱮᱡ ᱮᱱᱟ ᱱᱚᱰᱮ ᱠᱷᱚᱱ, ᱦᱮᱸ? ᱯᱮᱭᱟ ᱟᱭᱰᱤᱭᱟ ᱦᱮᱡ ᱮᱱᱟ᱾ ᱚᱞᱯᱚ, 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 ᱵᱟᱥ᱾ ᱮᱠᱫᱚᱢ ᱚᱞᱯᱚ᱾ অল্প, আমাকে অল্প। আমাকে অল্প। ᱩᱱᱤ ᱵᱷᱟᱡᱟ ᱴᱷᱤᱠ ᱵᱩᱡᱷᱟᱹᱣ ᱮᱱᱟ, ᱟᱢᱟᱜ ᱞᱮᱠᱟ ᱡᱚᱢ᱾ ᱵᱟᱭ ᱵᱟᱰᱟᱭᱟ᱾ ᱪᱮᱫᱟᱜ ᱛᱮᱦᱮᱧ ᱜᱮ ᱱᱟᱣᱟ ᱦᱮᱡ ᱠᱟᱱᱟ᱾ ᱚᱱᱟᱛᱮ ᱵᱟᱵᱩ ᱞᱟᱹᱭ ᱫᱟ᱾ ᱪᱮᱫᱠᱟ ᱵᱩᱡᱷᱟᱹᱣ ᱧᱟᱢ? ᱮᱠᱫᱚᱢ ᱯᱷᱟᱴᱟᱯᱷᱟᱴᱤ᱾ ᱵᱚᱱ᱾ ᱰᱟᱴᱟ ᱠᱚ ᱨᱟᱹᱯᱩᱫᱚᱜ ᱛᱟᱢᱟ, ᱰᱟᱴᱟ ᱠᱚ ᱨᱟᱹᱯᱩᱫᱚᱜ ᱛᱟᱢᱟ᱾ ᱟᱨ ᱱᱩᱭ ᱢᱤᱫᱴᱟᱝ᱾ ᱠᱷᱟᱹᱞᱤ ᱢᱟᱴᱚᱱ ᱡᱚᱢᱮᱜᱼᱟᱭ, ᱱᱚᱣᱟ ᱱᱤᱭᱮᱛᱮ ᱯᱮ ᱡᱮᱠᱷᱟ ᱦᱩᱭᱮᱱ ᱛᱟᱭᱟ ᱦᱟᱛᱟᱣ᱾ ᱟᱨᱚ, ᱟᱨᱚ᱾ ᱠᱷᱟᱹᱞᱤ ᱪᱮᱫ ᱦᱚᱸ ᱵᱟᱭ ᱡᱚᱢᱮᱜᱼᱟ, ᱠᱷᱟᱹᱞᱤ ᱢᱟᱴᱚᱱ ᱟᱨ ᱫᱟᱠᱟ, ᱵᱟᱥ᱾ ᱱᱮᱛᱟᱨ ᱫᱤᱱ ᱟᱨᱚ ᱡᱚᱢ ᱠᱚᱢ ᱟᱠᱟᱧ᱾ ᱦᱚᱸ, ᱦᱚᱸ, ᱱᱤᱛᱚᱜ ᱠᱚᱢ ᱟᱠᱟᱱ ᱱᱮᱛᱟᱨ ᱫᱤᱱ, ᱵᱟᱠᱷᱟᱱ ᱟᱨᱚ ᱡᱚᱢ ᱜᱮ ᱦᱩᱭᱩᱜᱼᱟ᱾ ᱟᱨ ᱢᱟ ᱧᱮᱞ ᱛᱟᱵᱚᱱ ᱯᱮ, ᱫᱟᱠᱟ ᱫᱚ ᱵᱟᱹᱱᱩᱜ ᱛᱟᱭᱟ, ᱠᱷᱟᱹᱞᱤ ᱢᱟᱴᱚᱱ᱾ ᱢᱟᱱᱮ ᱵᱟᱵᱤ, ᱫᱟᱠᱟ ᱵᱟᱹᱱᱩᱜ ᱛᱟᱭᱟ, ᱠᱷᱟᱹᱞᱤ ᱢᱟᱴᱚᱱ᱾ ᱟᱨ ᱤᱧ ᱢᱟᱴᱚᱱ ᱫᱚ ᱵᱟᱹᱱᱩᱜᱼᱟ, ᱫᱟᱠᱟ ᱦᱚᱸ ᱱᱚᱝᱠᱟ ᱢᱟᱱᱮ ᱵᱟᱝ ᱡᱚᱢ ᱫᱟᱲᱮᱭᱟᱜ ᱠᱟᱱᱟ᱾ ᱢᱚᱴᱚᱱ ᱡᱚᱢ ᱪᱟᱵᱟ ᱟᱠᱟᱫ ᱡᱚᱛᱚ᱾ আমাকে এখানে একটু। পাপড়, পাপড়। ᱞᱟᱥᱴ ᱯᱟᱛ ᱨᱮ ᱢᱮᱱᱟᱜᱼᱟ ᱱᱚᱣᱟ, ᱧᱮᱞ ᱫᱟᱲᱮᱭᱟᱜ ᱠᱟᱱᱟ ᱯᱮ, ᱫᱚᱦᱤ, ᱢᱤᱥᱴᱤ ᱫᱚᱦᱤ ᱟᱨ ᱨᱚᱥᱚᱜᱳᱞᱞᱟ᱾ ᱵᱮᱥ ᱜᱮ ᱢᱮᱱ ᱠᱚᱨᱟ᱾ ᱟᱨ ᱥᱟᱶᱛᱮ ᱱᱚᱣᱟ ᱵᱟᱨᱭᱟ ᱯᱟᱥ ᱯᱟᱥ᱾ ᱟᱨ ᱤᱧᱟᱹᱜ ᱡᱚᱢᱟᱜ ᱫᱚ ᱪᱟᱵᱟ, ᱩᱱᱤᱭᱟᱜ ᱡᱚᱢᱟᱜ᱾ ᱟᱨ ᱡᱚᱢᱟᱢ? ᱟᱨ ᱩᱱᱠᱤᱱᱟᱜ ᱫᱚ ᱠᱚᱢᱯᱞᱤᱴ᱾ ᱪᱚᱞᱚ᱾ ᱪᱮᱦᱨᱟ ᱮᱱᱟᱝ ᱠᱷᱚᱱ ᱛᱮᱜᱮ ᱠᱟᱜ ᱜᱮ᱾ ᱵᱟᱠᱚ ᱮᱢᱮᱫ ᱠᱚᱣᱟ ᱠᱚ᱾ ᱦᱟᱯᱮ, ᱤᱧ ᱫᱚ ᱚᱱᱟ ᱠᱷᱟᱹᱛᱤᱨ ᱛᱮ ᱦᱚᱨᱦᱚ ᱟᱠᱟᱫ ᱵᱤᱱ, ᱪᱮᱫᱠᱟ ᱡᱚᱢᱮᱜᱼᱟ ᱵᱤᱱ, ᱚᱱᱟ ᱨᱮᱠᱚᱨᱰ ᱦᱩᱭᱩᱜᱼᱟ ᱥᱮ? ᱦᱮᱸ? এইসব ভিডিও তো দেবে না তো? এটা তাই জন্য তো রেকর্ড করছি। ᱟᱫᱚ ᱪᱮᱫᱟᱜ ᱮᱢ ᱦᱮᱡ ᱮᱱᱟ? ᱟᱫᱚ ᱡᱚᱢ ᱥᱚᱢᱚᱭ ᱨᱮ ᱵᱷᱤᱰᱤᱭᱳ ᱮᱫᱟ᱾ ᱩᱱᱠᱩ ᱟᱫᱚ ᱩᱱᱠᱩ ᱪᱮᱫ ᱚᱠᱚᱭ, ᱚᱠᱚᱭ ᱵᱟᱹᱪᱩᱜ ᱠᱚᱣᱟ? ᱚᱠᱚᱭ ᱵᱟᱝ ᱪᱤᱱᱦᱟᱹ ᱠᱟᱜ ᱠᱚᱣᱟ? এই তো, এই তো। এই তো, এদিকে, এদিকে। ᱡᱚᱢ᱾ ᱵᱟᱹᱧ ᱞᱟᱯᱮᱫᱟ, ᱤᱧ ᱫᱚ ᱵᱟᱹᱧ ᱞᱟᱯᱮᱫᱟ, ᱚᱱᱠᱟ ᱵᱷᱤᱰᱤᱭᱳ ᱮᱱ ᱠᱷᱟᱡ ᱫᱚ᱾ ᱱᱤᱛᱚᱜ ᱫᱚ ᱡᱚᱢ ᱵᱟᱲᱟ ᱠᱟᱛᱮ, ᱪᱟᱵᱟ ᱠᱟᱛᱮ, ᱱᱤᱛᱚᱜ ᱫᱚ ᱨᱩᱣᱟᱹᱲ ᱠᱟᱱᱟᱞᱤᱧ᱾ ᱨᱩᱣᱟᱹᱲ ᱠᱟᱱᱟᱞᱮ, ᱦᱳᱭ, ᱥᱚᱨᱤ᱾ ᱡᱚᱛᱚ ᱦᱚᱲ ᱛᱮ ᱨᱩᱣᱟᱹᱲ ᱠᱟᱱᱟᱞᱮ᱾ ᱜᱟᱹᱰᱤ ᱨᱮ ᱫᱩᱲᱩᱵ ᱦᱩᱭ ᱠᱟᱱᱟᱞᱮ᱾ ᱟᱨ ᱧᱮᱞ ᱫᱟᱲᱮᱭᱟᱜ ᱠᱟᱱᱟ ᱯᱮ, ᱤᱧ ᱢᱟ ᱯᱩᱨᱟᱹ ᱴᱩᱯᱤ ᱠᱚ ᱦᱚᱨᱚᱜ ᱩᱛᱟᱹᱨ ᱟᱠᱟᱫᱟᱹᱧ, ᱠᱟᱨᱚᱱ ᱱᱤᱛᱚᱜ ᱥᱮᱸᱜᱮᱞ ᱵᱮᱲᱟ ᱥᱮᱴᱮᱨ ᱮᱱᱟ ᱥᱮ᱾ ᱦᱳᱭ, ᱟᱨ ᱡᱟ ᱴᱷᱟᱱᱰᱟ, ᱢᱟᱱᱮ ᱨᱮᱭᱟᱲ ᱨᱮᱭᱟᱲ ᱦᱚᱭ ᱦᱤᱡᱩᱜᱼᱟ᱾ ᱨᱟᱵᱟᱝ ᱢᱟᱱᱮ ᱟᱹᱰᱤ ᱡᱳᱨ᱾ ᱦᱳᱭ᱾ ᱟᱨ ᱡᱚᱛᱚ ᱱᱤᱛᱚᱜ ᱢᱟ ᱧᱮᱞᱮ ᱯᱮ, ᱢᱟ ᱦᱚᱸ ᱯᱩᱨᱟᱹ ᱮᱠᱫᱚᱢ ᱯᱩᱨᱟᱹ ᱴᱩᱴᱩᱨᱤ ᱟᱛᱮ ᱪᱟᱵᱟᱭᱮᱱᱟ᱾ ᱥᱮᱴᱮᱨ ᱯᱚᱨᱮ ᱟᱨ ᱢᱤᱫ ᱡᱟᱭᱜᱟ ᱨᱚᱯᱚᱲ ᱠᱟᱱᱟ᱾ ᱛᱚ ᱜᱮ ᱧᱮᱞ ᱠᱮᱜᱼᱟ ᱯᱮ ᱡᱮ ᱨᱟᱥᱛᱟ ᱨᱟᱥᱛᱟ ᱛᱮ ᱦᱮᱡ ᱦᱮᱡ ᱛᱮ ᱫᱮᱠᱷᱟ ᱠᱮᱫ ᱯᱮᱭᱟᱞᱮ, ᱚᱱᱟ ᱫᱚ ᱢᱤᱫᱴᱟᱝ ᱠᱷᱟᱫᱟᱱ ᱠᱟᱱᱟ᱾ ᱱᱚᱣᱟ ᱫᱚ ᱯᱟᱛᱷᱚᱨ ᱨᱮᱱᱟᱜ ᱠᱷᱟᱫᱟᱱ ᱠᱟᱱᱟ᱾ ᱟᱞᱮ ᱦᱚᱸ ᱵᱟᱞᱮ ᱵᱟᱰᱟᱭᱟᱞᱮ, ᱵᱟᱠᱷᱟᱱ ᱟᱨ ᱠᱟᱹᱴᱤᱡ ᱞᱟᱦᱟ ᱨᱮ ᱦᱮᱡ ᱞᱮᱠᱷᱟᱱ ᱛᱟᱦᱞᱮ ᱵᱮᱥ ᱞᱮᱠᱟ ᱟᱞᱮ ᱦᱚᱸ ᱧᱮᱞ ᱧᱟᱢ ᱠᱮᱭᱟᱞᱮ, ᱛᱚ ᱟᱯᱮ ᱦᱚᱸ ᱵᱮᱥ ᱞᱮᱠᱟ ᱥᱮᱭᱟᱨ ᱠᱮᱭᱟ ᱯᱮ ᱟᱞᱮ ᱦᱩᱱᱟᱹᱝ᱾ ᱱᱤᱛᱚᱜ ᱱᱚᱝᱠᱟ ᱜᱮ ᱧᱩᱛ ᱧᱩᱛ ᱨᱮᱜᱮ ᱦᱚᱸ ᱧᱮᱞ ᱠᱟᱜ ᱯᱮ, ᱚᱱᱟ ᱞᱟᱛᱟᱨ ᱨᱮ ᱛᱤᱱᱟᱹᱜ ᱞᱟᱛᱟᱨ ᱢᱮᱭᱟ, ᱱᱚᱰᱮ ᱠᱷᱚᱱ ᱧᱮᱞᱚᱜ ᱠᱟᱱᱟ ᱥᱮ ᱵᱟᱝᱟ ᱠᱮᱢᱮᱨᱟ ᱨᱮ ᱵᱟᱝ ᱵᱟᱰᱟᱭ, ᱢᱮᱱᱠᱷᱟᱱ ᱟᱹᱰᱤ ᱞᱟᱛᱟᱨ ᱜᱮᱭᱟ᱾ ᱱᱚᱰᱮ ᱠᱷᱚᱱ ᱩᱱᱠᱩ ᱱᱚᱣᱟ ᱠᱷᱟᱫᱟᱱ ᱠᱷᱚᱱ, ᱢᱟᱱᱮ ᱱᱚᱣᱟ ᱞᱟᱛᱟᱨ ᱠᱷᱚᱱ ᱥᱮᱬᱟ ᱥᱮᱬᱟ ᱯᱟᱛᱷᱚᱨ ᱤᱫᱤᱜ ᱟᱠᱚ, ᱚᱱᱟ ᱜᱟᱹᱰᱤ ᱧᱮᱞ ᱫᱟᱲᱮᱭᱟᱜ ᱠᱟᱱᱟ ᱯᱮ, ᱚᱱᱟ ᱜᱟᱹᱰᱤ ᱛᱮ ᱤᱫᱤ ᱠᱟᱛᱮ ᱦᱟᱱᱛᱮ ᱨᱮ ᱤᱫᱤ ᱠᱟᱛᱮ ᱚᱸᱰᱮ ᱠᱨᱟᱥ ᱠᱟᱛᱮ ᱚᱠᱚᱭ ᱚᱠᱟ ᱞᱮᱠᱟ ᱥᱟᱭᱤᱡᱽ ᱦᱟᱛᱟᱭᱟ ᱚᱱᱠᱟ ᱞᱮᱠᱟ ᱥᱟᱭᱤᱡᱽ ᱠᱚ ᱵᱮᱱᱟᱣᱮᱫᱼᱟ ᱠᱚ᱾ ᱵᱟᱯᱨᱮ, ᱢᱟᱱᱮ ᱚᱱᱟ ᱦᱚᱨ ᱛᱮ ᱡᱚᱠᱷᱚᱱ ᱦᱮᱡ ᱱᱟᱞᱮ ᱥᱮ, ᱟᱹᱰᱤ ᱰᱮᱧᱡᱟᱨ ᱜᱮ ᱵᱩᱡᱷᱟᱹᱜ ᱠᱟᱱ ᱛᱟᱦᱮᱸᱫ᱾ ᱵᱟᱯᱨᱮ ᱵᱟᱯ᱾ ᱱᱚᱝᱠᱟᱱᱟᱜ ᱥᱮᱬᱟ ᱥᱮᱬᱟ ᱯᱟᱛᱷᱚᱨ ᱠᱚ ᱩᱴᱷᱟᱹ ᱠᱟᱛᱮ ᱤᱫᱤᱭᱮᱫᱼᱟ ᱠᱚ, ᱛᱟᱨᱯᱚᱨ ᱠᱨᱟᱥᱮᱫᱼᱟ ᱠᱚ, ᱠᱨᱟᱥ ᱠᱟᱛᱮ ᱛᱟᱨᱯᱚᱨᱮ ᱚᱠᱟ ᱞᱮᱠᱟ ᱥᱟᱭᱤᱡᱽ ᱫᱚᱨᱠᱟᱨ ᱚᱱᱠᱟ ᱜᱮ ᱠᱚᱨᱟᱣᱮᱫ ᱠᱟᱱᱟ ᱠᱚ᱾ ᱫᱟᱲᱮ ᱠᱚ ᱵᱟᱹᱪᱩᱜ ᱛᱟᱹᱞᱤᱧᱟ᱾ ᱚᱸᱰᱮ ᱠᱟᱹᱴᱤᱡ ᱪᱩᱞᱩᱝ ᱠᱷᱟᱫᱟᱱ ᱧᱮᱞ ᱪᱟᱞᱟᱣ ᱞᱮᱱᱟᱞᱤᱧ, ᱫᱮᱠᱷᱟᱣ ᱟᱯᱮ ᱠᱟᱱ ᱛᱟᱦᱮᱱᱟᱞᱤᱧ᱾ ᱟᱹᱞᱤᱧ ᱛᱤᱥ ᱦᱚᱸ ᱠᱷᱟᱫᱟᱱ ᱵᱟᱹᱞᱤᱧ ᱧᱮᱞ ᱟᱠᱟᱫ ᱞᱤᱧ, ᱛᱚ ᱦᱩᱯᱴᱟᱹ ᱜᱮ ᱢᱚᱱᱮ ᱠᱮᱜᱼᱟ ᱞᱤᱧ᱾ ᱟᱨ ᱥᱤᱸᱜᱟᱹᱲ ᱵᱮᱲᱟ ᱡᱟᱹᱥᱛᱤ ᱵᱟᱝ ᱧᱮᱞᱚᱜ ᱠᱟᱱ ᱛᱟᱦᱮᱱᱟ᱾ ᱟᱫᱚ ᱵᱷᱟᱹᱵᱤ ᱠᱮᱜᱼᱟ ᱞᱤᱧ ᱠᱟᱹᱴᱤᱡ ᱪᱩᱞᱩᱝ ᱫᱟᱜ ᱦᱚᱸ ᱢᱮᱫ ᱨᱮᱱᱟᱜ ᱠᱟᱹᱴᱤᱡ ᱪᱩᱞᱩᱝ ᱱᱟᱡᱟᱨᱟ ᱟᱯᱮ ᱧᱮᱞ ᱠᱮᱜᱼᱟ ᱯᱮ ᱥᱮ ᱵᱟᱝᱟ, ᱠᱟᱹᱴᱤᱡ ᱪᱩᱞᱩᱝ ᱢᱮᱫ ᱨᱮᱱᱟᱜ ᱱᱟᱡᱟᱨᱟ ᱠᱟᱹᱴᱤᱡ ᱪᱩᱞᱩᱝ ᱧᱮᱞ ᱟᱹᱜᱩ ᱞᱮᱜᱮ ᱵᱚᱱ᱾ ᱟᱨ ᱪᱮᱫ ᱞᱟᱹᱭᱟᱹᱧ, ᱛᱚ ᱱᱚᱣᱟ ᱜᱮ ᱛᱟᱦᱮᱸ ᱞᱮᱱᱟ ᱦᱩᱰᱤᱧ ᱥᱟ ᱢᱤᱫᱴᱤᱡ ᱵᱞᱚᱜ᱾ ᱪᱟᱞᱟᱣ ᱞᱮᱱᱟᱞᱮ ᱠᱟᱹᱴᱤᱡ ᱪᱩᱞᱩᱝ ᱨᱤᱥᱮᱯᱥᱚᱱ, ᱤᱨᱤᱞ ᱠᱩᱲᱤᱭᱟᱜ ᱨᱤᱥᱮᱯᱥᱚᱱ ᱛᱮ᱾ ᱟᱨ ᱱᱤᱛᱚᱜ ᱫᱚ ᱡᱟᱹᱯᱤᱫ ᱞᱟᱹᱜᱤᱫ ᱞᱮ, ᱯᱩᱨᱟᱹ ᱞᱟᱸᱜᱟ ᱪᱟᱵᱟ ᱠᱟᱱᱟᱞᱮ᱾ ᱛᱟᱨ ᱫᱚᱥᱟᱨ ᱦᱤᱞᱳᱜ ᱯᱩᱱᱤ ᱚᱰᱚᱠ ᱦᱩᱭᱩᱜ ᱛᱟᱞᱮᱭᱟ, ᱡᱚᱢ ᱵᱟᱲᱟ ᱠᱚ ᱦᱩᱭᱩᱜ ᱛᱟᱞᱮᱭᱟ, ᱠᱟᱹᱴᱤᱡ ᱪᱩᱞᱩᱝ ᱡᱚᱢ ᱡᱚᱢ ᱠᱮᱜᱼᱟ ᱞᱮ, ᱦᱟᱸᱰᱮ ᱜᱮ ᱡᱟᱦᱟᱸ ᱡᱚᱢ ᱞᱮᱜᱼᱟ ᱞᱮ᱾ ᱟᱨ ᱱᱚᱰᱮ ᱫᱚ ᱠᱟᱹᱴᱤᱡ ᱪᱩᱞᱩᱝ ᱵᱟᱥ ᱞᱟᱡ ᱯᱮᱨᱮᱡ ᱠᱟᱹᱴᱤᱡ ᱡᱚᱢ ᱟᱠᱟᱫ ᱞᱮ, ᱟᱫᱚ ᱵᱟᱞᱮ ᱡᱚᱢᱟᱞᱮ᱾ ᱟᱨ ᱵᱟᱹᱵᱩ ᱫᱚ ᱚᱞᱨᱮᱰᱤ ᱡᱟᱹᱯᱤᱫ ᱦᱩᱭ ᱠᱮᱜᱼᱟ, ᱦᱟᱹᱱᱤ ᱧᱮᱞ ᱠᱟᱜ ᱯᱮ᱾ ᱱᱤᱛᱚᱜ ᱱᱩᱭ ᱦᱮᱡ ᱥᱟᱶ ᱛᱚᱨᱟ ᱜᱮ ᱯᱩᱨᱟᱹ ᱩᱫᱩᱨ ᱦᱚᱸ ᱥᱴᱟᱨᱴ ᱠᱮᱜᱼᱟᱭ᱾ ᱛᱚ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ ᱞᱤᱧ᱾ ᱟᱥᱟᱭᱟᱹᱧ ᱦᱟᱸᱜ ᱠᱩᱥᱤ ᱠᱟᱜ ᱯᱮ᱾ ᱟᱨ ᱪᱮᱫ ᱞᱮᱠᱟ, ᱞᱟᱭᱤᱠ, ᱠᱚᱢᱮᱱᱴ, ᱥᱮᱭᱟᱨ ᱟᱞᱚᱯᱮ ᱦᱤᱲᱤᱧᱟ᱾ ᱥᱚᱫᱟ ᱵᱮᱲᱟ ᱚᱱᱟ ᱜᱮ ᱞᱟᱹᱭ ᱜᱮᱭᱟᱞᱤᱧ᱾ ᱟᱨ ᱢᱩᱪᱟᱹᱫ ᱨᱮ ᱥᱟᱵᱥᱠᱨᱟᱭᱤᱵ ᱫᱚ ᱚᱠᱚᱭ ᱠᱚ ᱱᱟᱣᱟ ᱦᱮᱡ ᱟᱠᱟᱱᱟ ᱯᱮ, ᱠᱟᱹᱴᱤᱡ ᱪᱩᱞᱩᱝ ᱱᱮᱦᱚᱨ ᱛᱟᱦᱮᱱ ᱠᱟᱱᱟ, ᱠᱚᱨᱟᱣ ᱠᱟᱛᱮ ᱪᱟᱞᱟᱜ ᱯᱮ᱾ ᱛᱚ ᱢᱟ ᱛᱚᱵᱮ ᱫᱚᱦᱚᱭᱮᱫᱼᱟ ᱞᱤᱧ, ᱵᱟᱭ ᱵᱟᱭ᱾ ᱡᱟᱹᱯᱤᱫ ᱞᱟᱹᱜᱤᱫ ᱞᱤᱧ, ᱫᱚᱢᱮ ᱜᱮ ᱞᱟᱸᱜᱟ ᱵᱩᱡᱷᱟᱹᱜ ᱠᱟᱱᱟ᱾ ᱴᱟᱴᱟ᱾